ᱠᱚᱭᱱᱟ ᱯᱷᱤᱨᱤ ᱯᱷᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱪᱟᱸᱫᱚ ᱧᱩᱛᱩᱢ ᱢᱟᱵᱚᱱ ᱡᱟᱹᱨᱤ, ᱦᱟᱛᱟᱣᱟᱵᱚᱱ ᱨᱟᱡᱽᱟᱹᱨᱤ᱾ ᱪᱟᱸᱫᱚ ᱧᱩᱛᱩᱢ ᱢᱟᱵᱚᱱ ᱡᱟᱹᱨᱤ, ᱦᱟᱛᱟᱣᱟᱵᱚᱱ ᱨᱟᱡᱽᱟᱹᱨᱤ᱾ ᱵᱚᱭᱦᱟ ᱡᱷᱚᱛᱚ ᱢᱤᱫ ᱥᱟᱶᱛᱮ ᱦᱤᱞᱟᱹᱣᱟᱵᱚᱱ ᱡᱚᱭ ᱪᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ সিধু কানহু ᱰᱟᱦᱟᱨ ᱨᱮ ᱥᱤᱫᱩ ᱠᱟᱹᱱᱦᱩ ᱢᱩᱨᱛᱤ ᱯᱨᱚᱛᱤᱥᱴᱷᱟ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ ᱵᱚᱱᱚᱧᱡᱚᱱ ᱚᱫᱷᱤᱠᱟᱨ ᱟᱭᱤᱱ 2006 ᱯᱩᱨᱚᱯᱩᱨᱤ ᱞᱟᱜᱩ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ ᱵᱚᱱ ᱥᱚᱝᱨᱚᱠᱷᱚᱱ ᱚᱫᱷᱤᱱᱤᱭᱚᱢ 2022 ᱚᱵᱤᱞᱚᱢᱵᱮ ᱯᱨᱚᱛᱛᱟᱦᱟᱨ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ ᱵᱚᱱ ᱥᱚᱝᱨᱚᱠᱷᱚᱱ ᱟᱭᱤᱱ ᱥᱚᱝᱥᱳᱫᱷᱚᱱᱤ ᱵᱤᱞ 2023 ᱵᱟᱛᱤᱞ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ কোনো অজুহাতে আদিবাসী ও গরিব মানুষকে উচ্ছেদ করা চলবে না। চলবে না, চলবে না। প্রতিষ্ঠা করতে হবে। করতে হবে, করতে হবে। সিধু কানহু দিবসে সকলের জন্য ছুটি ঘোষণা করতে হবে। করতে হবে, করতে হবে। অরণ্য অধিকার আইন 2004 সম্পূর্ণরূপে লাগু করতে হবে। করতে হবে, করতে হবে। কোনো অজুহাতে আদিবাসী ও গরিব মানুষকে উচ্ছেদ করা চলবে না। চলবে না, চলবে না। এমপিটি অ্যাক্ট এবং সিএনটি অ্যাক্ট সংশোধন বিল প্রত্যাহার করতে হবে। করতে হবে, করতে হবে। এই দাবিতে এই আন্দোলন চলছে। চলছে, চলবে। এই আন্দোলনের বার্তা দিকে দিকে ছড়িয়ে দে। ছড়িয়ে দাও, ছড়িয়ে দাও। ᱡᱚᱦᱟᱨ ᱜᱮ᱾ ᱛᱮᱦᱮᱧ ᱫᱚ 30 ᱡᱩᱱ 2023᱾ ᱛᱮᱦᱮᱧ ᱱᱚᱣᱟ ᱡᱟᱦᱟᱸ ᱯᱚᱪᱷᱤᱢ ᱵᱟᱝᱞᱟ ᱨᱮᱱᱟᱜ ᱢᱟᱨᱟᱝ ᱱᱟᱜᱽᱨᱟᱦᱟ, ᱡᱟᱦᱟᱸ ᱫᱚ ᱠᱳᱞᱠᱟᱛᱟ ᱨᱮᱱᱟᱜ ᱫᱷᱚᱨᱢᱚᱛᱚᱞᱟ ᱨᱮ ᱦᱮᱡ ᱦᱩᱭ ᱟᱠᱟᱱᱟ, ᱚᱸᱰᱮ ᱛᱮᱦᱮᱧ ᱡᱟᱦᱟᱸ ᱦᱩᱭᱩᱜᱼᱟ, ᱜᱚᱴᱟ ᱵᱷᱟᱨᱚᱛ ᱡᱟᱠᱟᱛ ᱨᱮ ᱦᱩᱭᱩᱜ ᱠᱟᱱᱟ, ᱚᱱᱟ ᱥᱟᱶᱛᱮ ᱱᱚᱰᱮ ᱦᱚᱸ ᱦᱩᱭᱩᱜ ᱠᱟᱱᱟ᱾ ᱱᱚᱣᱟ ᱫᱚ ᱥᱤᱫᱩ ᱠᱟᱹᱱᱦᱩ ᱰᱟᱦᱟᱨ, ᱱᱚᱣᱟ ᱰᱟᱦᱟᱨ ᱨᱮᱜᱮ ᱛᱮᱦᱮᱧ ᱥᱤᱫᱩ ᱠᱟᱹᱱᱦᱩᱣᱟᱜ ᱡᱟᱦᱟᱸ ᱵᱮᱫᱤ ᱢᱮᱱᱟᱜ ᱟᱠᱟᱫᱼᱟ, ᱱᱚᱣᱟ ᱵᱮᱫᱤ ᱨᱮ ᱱᱤᱛᱚᱜ ᱫᱷᱟᱹᱵᱤᱡ ᱦᱚᱸ ᱢᱩᱴᱷᱟᱹᱱ ᱟᱹᱣᱨᱤ ᱵᱟᱹᱭᱥᱟᱹᱜᱼᱟ, ᱢᱮᱱᱠᱷᱟᱱ ᱱᱚᱣᱟ ᱵᱮᱫᱤ ᱵᱮᱱᱟᱣ ᱟᱠᱟᱱᱟ᱾ ᱱᱚᱣᱟ ᱵᱮᱫᱤ ᱨᱮᱜᱮ ᱱᱚᱣᱟ ᱠᱚ ᱢᱟᱱᱟᱣᱮᱫ ᱠᱟᱱᱟ, ᱯᱟᱞᱟᱣᱮᱫ ᱠᱟᱱᱟ ᱠᱚ᱾ ᱩᱱᱠᱤᱱ ᱥᱤᱫᱩ ᱠᱟᱹᱱᱦᱩ ᱛᱤᱠᱤᱱᱟᱜ ᱡᱟᱦᱟᱸ ᱵᱚᱱ ᱧᱮᱞᱮᱜᱼᱟ, ᱯᱷᱳᱴᱳ ᱵᱚᱱ ᱧᱮᱞᱮᱜᱼᱟ, ᱩᱱᱠᱤᱱ ᱥᱤᱫᱩ ᱠᱟᱹᱱᱦᱩ ᱡᱟᱦᱟᱸᱭ ᱫᱚ ᱡᱳᱫᱷᱟ ᱠᱤᱱ ᱛᱟᱦᱮᱸ ᱠᱟᱱᱟ, ᱟᱵᱚᱣᱟᱜ ᱥᱟᱱᱛᱟᱲ ᱯᱟᱨᱜᱟᱱᱟ ᱥᱮ ᱟᱵᱚᱣᱟᱜ ᱥᱟᱱᱛᱟᱲ ᱠᱚᱣᱟᱜ ᱦᱚᱠ ᱦᱤᱛ ᱡᱟᱦᱟᱸ ᱟᱹᱭᱫᱟᱹᱨᱤ ᱢᱮᱱᱟᱜᱼᱟ, ᱚᱱᱟ ᱠᱤᱱ ᱟᱵᱚ ᱠᱤᱱ ᱥᱟᱢᱟᱝ ᱟᱫ ᱵᱚᱱᱟ᱾ ᱟᱨ ᱚᱱᱟᱛᱮ ᱩᱱᱠᱤᱱ ᱩᱭᱦᱟᱹᱨ ᱛᱮ ᱛᱮᱦᱮᱧ ᱱᱚᱰᱮ ᱵᱚᱱ ᱢᱟᱱᱟᱣᱮᱫ ᱠᱟᱱᱟ ᱵᱚᱱ, ᱯᱟᱞᱟᱣᱮᱫ ᱠᱟᱱᱟ ᱵᱚᱱ, ᱩᱱᱠᱤᱱᱟᱜ ᱧᱩᱛᱩᱢ ᱛᱮ ᱦᱩᱞ ᱢᱟᱦᱟ ᱵᱚᱱ ᱯᱟᱞᱟᱣᱮᱫ ᱠᱟᱱᱟ᱾ ᱮᱱᱠᱷᱟᱱ ᱱᱚᱰᱮ ᱡᱟᱦᱟᱸ ᱠᱚ ᱥᱮᱴᱮᱨ ᱟᱠᱟᱱ ᱛᱟᱵᱚᱱᱟ, ᱩᱱᱠᱩ ᱜᱮ ᱢᱤᱫ ᱵᱟᱨ ᱵᱚᱱ ᱠᱩᱞᱤ ᱠᱚᱣᱟ᱾ ᱮᱱᱠᱷᱟᱱ ᱱᱚᱰᱮ ᱢᱟᱱᱚᱛᱟᱱ ᱯᱩᱨᱱᱚ ᱪᱚᱱᱫᱨᱚ ᱜᱚᱢᱠᱮ ᱢᱮᱱᱟᱭᱟ, ᱯᱩᱨᱱᱚ ᱪᱚᱱᱫᱨᱚ ᱥᱚᱨᱮᱱ ᱜᱚᱢᱠᱮ, ᱩᱱᱤ ᱜᱮ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱮᱱᱠᱷᱟᱱ ᱡᱚᱦᱟᱨ ᱜᱮ ᱢᱟᱱᱚᱛᱟᱱ ᱜᱚᱢᱠᱮ᱾ ᱮᱱᱠᱷᱟᱱ ᱱᱚᱰᱮ ᱡᱟᱦᱟᱸ ᱦᱩᱭᱩᱜ ᱠᱟᱱ ᱫᱚ, ᱱᱚᱣᱟ ᱫᱚ ᱛᱤᱥ ᱠᱷᱚᱱ ᱱᱚᱣᱟ ᱮᱦᱚᱵ ᱟᱠᱟᱱᱟ? ᱱᱚᱰᱮ ᱫᱚ ᱮᱛᱚᱦᱚᱵ ᱟᱠᱟᱱ ᱛᱟᱵᱚᱱᱟ ᱱᱚᱣᱟ ᱥᱤᱫᱩ ᱠᱟᱹᱱᱦᱩ ᱰᱟᱦᱟᱨ ᱫᱚ ᱱᱚᱰᱮ ᱢᱮᱱᱟᱜ ᱛᱟᱵᱚᱱᱟ, 1983 ᱠᱷᱚᱱ ᱱᱚᱣᱟ ᱫᱚ ᱯᱨᱚᱛᱤᱥᱴᱷᱟ ᱦᱩᱭ ᱟᱠᱟᱱᱟ᱾ ᱢᱮᱱᱠᱷᱟᱱ ᱠᱳᱞᱠᱟᱛᱟ ᱢᱟᱨᱟᱝ ᱱᱟᱜᱟᱨ ᱨᱮ ᱱᱚᱣᱟ ᱥᱤᱫᱩ ᱠᱟᱹᱱᱦᱩ ᱦᱩᱞ ᱨᱮᱱᱟᱜ ᱟᱱᱫᱳᱞᱚᱱ ᱢᱟᱦᱟ ᱫᱚ ᱛᱟᱦᱮᱸ ᱠᱟᱱᱟ 1977 ᱥᱟᱞ ᱯᱳᱭᱞᱳ ᱩᱛᱟᱹᱨ ᱥᱤᱭᱟᱞᱫᱟ ᱨᱮᱱᱟᱜ ᱥᱩᱵᱷᱟᱥ ᱪᱚᱱᱫᱨᱚ ᱢᱚᱧᱪᱚ ᱨᱮ ᱚᱸᱰᱮ ᱞᱮ ᱩᱫᱽᱵᱳᱫᱚᱱ ᱞᱮᱫᱟ᱾ ᱮᱵᱚᱝ ᱚᱱᱟᱨᱮ ᱟᱹᱭᱩᱨᱤᱡ ᱥᱚᱛᱚᱨ ᱠᱚ ᱛᱟᱦᱮᱸ ᱠᱟᱱᱟ ᱟᱹᱰᱤ ᱢᱟᱱᱚᱛᱟᱱ ᱦᱚᱲ, ᱫᱤᱞᱫᱟᱨ ᱦᱚᱲ, ᱢᱟᱱᱚᱛᱟᱱ ᱫᱤᱞᱤᱯ ᱪᱚᱱᱫᱨᱚ ᱥᱚᱨᱮᱱ, ᱫᱷᱤᱨᱮᱱᱫᱨᱚ ᱵᱟᱥᱠᱮ ᱳᱭᱛᱤᱦᱟᱥᱤᱠ, ᱚᱱᱟ ᱥᱟᱶ ᱛᱮᱠᱚ ᱛᱟᱦᱮᱸ ᱠᱟᱱᱟ ᱟᱨᱚ ᱜᱚᱢᱠᱮ ᱠᱚ, ᱚᱱᱟ ᱥᱚᱢᱚᱭ ᱨᱮ ᱱᱚᱵᱤᱱ ᱪᱚᱱᱫᱨᱚ ᱢᱟᱱᱰᱤ, ᱢᱚᱱᱰᱚᱞ ᱦᱮᱢᱵᱨᱚᱢ, ᱵᱤᱥᱥᱚᱢᱵᱷᱚᱨ ᱢᱩᱲᱟ, ᱮᱢᱚᱱ ᱮᱢᱟᱱ ᱟᱹᱰᱤ ᱦᱚᱲ ᱠᱚ ᱛᱟᱦᱮᱸ ᱠᱟᱱ ᱛᱟᱵᱚᱱᱟ᱾ ᱟᱨ 77 ᱠᱷᱚᱱ ᱮᱛᱚᱦᱚᱵ ᱠᱟᱛᱮ ᱞᱟᱜᱟᱛᱟᱨ ᱱᱚᱣᱟ ᱫᱚ ᱟᱞᱮ 150 ᱵᱚᱪᱷᱚᱨ ᱨᱮᱱᱟᱜ ᱡᱟᱦᱟᱸ ᱥᱟᱨᱡᱚᱢ ᱥᱚᱵᱷᱟ ᱢᱟᱱᱟᱣ ᱦᱩᱭᱱᱟ, ᱚᱱᱟ ᱫᱚ ᱠᱚᱞᱮᱡᱽ ᱥᱴᱨᱤᱴ ᱠᱷᱚᱱ ᱥᱟᱨᱡᱚᱢ ᱰᱟᱹᱨ ᱜᱚᱜ ᱠᱟᱛᱮ ᱜᱚᱴᱟ ᱱᱟᱜᱟᱨ ᱞᱮ ᱫᱟᱬᱟ ᱟᱠᱟᱫᱟ᱾ ᱟᱨ ᱥᱤᱫᱩ ᱠᱟᱹᱱᱦᱩ ᱦᱩᱞ ᱨᱮᱱᱟᱜ ᱡᱟᱦᱟᱸ ᱡᱚᱥ, ᱚᱱᱟ ᱞᱮ ᱞᱟᱹᱭ ᱥᱚᱫᱚᱨ ᱟᱠᱟᱫᱟ᱾ ᱛᱮᱦᱮᱧ ᱦᱚᱸ 30ᱥᱮ ᱡᱩᱱ, ᱛᱮᱦᱮᱧ ᱫᱚ 30ᱥᱮ ᱡᱩᱱ 2023, 855, ᱛᱮᱦᱮᱧ ᱱᱚᱣᱟ ᱱᱟᱜᱽᱨᱟᱦᱟ ᱨᱮᱵᱚᱱ ᱛᱤᱸᱜᱩ ᱟᱠᱟᱱᱟ᱾ ᱤᱱᱟᱹ ᱦᱤᱞᱳᱜ ᱫᱚ ᱱᱚᱰᱮ ᱱᱟᱜᱽᱨᱟᱦᱟ ᱨᱮ ᱟᱹᱰᱤ ᱢᱟᱨᱟᱝ ᱯᱮᱱᱰᱮᱞ ᱦᱩᱭᱩᱜ ᱛᱟᱦᱮᱸᱜᱼᱟ, ᱟᱹᱰᱤ ᱡᱚᱵᱚᱨᱫᱚᱥ ᱥᱚᱨᱠᱟᱨ ᱯᱟᱦᱴᱟ ᱠᱷᱚᱱᱟᱜ ᱱᱚᱣᱟ ᱥᱤᱫᱩ ᱠᱟᱹᱱᱦᱩ ᱩᱭᱦᱟᱹᱨ ᱛᱮ ᱧᱩᱛᱩᱢ ᱛᱮ ᱱᱚᱰᱮ ᱨᱟᱡᱚᱠᱤᱭᱚ ᱢᱤᱫᱴᱟᱝ ᱯᱮᱱᱰᱮᱞ ᱦᱩᱭᱩᱜ ᱛᱟᱦᱮᱸᱜᱼᱟ᱾ ᱟᱨ ᱱᱚᱰᱮ ᱠᱳᱞᱠᱟᱛᱟ ᱱᱟᱜᱽᱨᱟ ᱨᱮ ᱟᱵᱚ ᱦᱟᱡᱟᱨ ᱦᱟᱡᱟᱨ ᱜᱟᱶᱛᱟ ᱠᱚ ᱱᱚᱰᱮ ᱡᱟᱦᱟᱸ ᱠᱚ ᱛᱟᱦᱮᱸ ᱠᱟᱱᱟ, ᱥᱤᱞᱮᱴ ᱥᱤᱫᱩ ᱠᱟᱹᱱᱦᱩ ᱢᱮᱢᱳᱨᱤᱭᱟᱞ ᱥᱟᱶᱛᱮ ᱡᱟᱦᱟᱸ 30 ᱡᱳᱱ ᱟᱹᱫᱤᱵᱟᱹᱥᱤ ᱠᱳᱚᱨᱰᱤᱱᱮᱥᱚᱱ ᱠᱚᱢᱤᱴᱤ ᱠᱚ ᱛᱟᱦᱮᱸ ᱠᱟᱱ ᱛᱟᱵᱚᱱᱟ, 25ᱴᱤ ᱥᱚᱝᱜᱚᱴᱷᱚᱱ ᱠᱚ ᱛᱟᱦᱮᱸ ᱠᱟᱱᱟ ᱠᱳᱞᱠᱟᱛᱟ ᱱᱟᱜᱟᱨ᱾ ᱱᱤᱛᱚᱜ ᱫᱚ ᱱᱚᱣᱟ ᱮᱞᱟᱠᱟ ᱫᱚ 144 ᱛᱟᱦᱮᱱ ᱠᱟᱱ ᱛᱟᱦᱮᱸᱜᱼᱟ᱾ ᱟᱹᱰᱤ ᱡᱟᱵᱽᱫᱟᱨ ᱞᱮ ᱢᱟᱱᱟᱣ ᱟᱹᱜᱩᱭᱮᱫᱟ᱾ ᱟᱨ ᱛᱮᱦᱮᱧ ᱦᱚᱸ ᱱᱚᱣᱟ ᱱᱟᱜᱟᱨᱤᱭᱟᱹ ᱢᱟᱦᱟ ᱨᱮ ᱚᱱᱟ ᱜᱮᱵᱚᱱ ᱩᱭᱦᱟᱹᱨ ᱛᱟᱞᱟᱜ ᱠᱟᱱᱟ᱾ ᱛᱮᱦᱮᱧ ᱫᱚ 30ᱥᱮ ᱡᱩᱱ, ᱛᱮᱦᱮᱧ ᱫᱚ ᱟᱵᱚᱱᱟᱜ ᱡᱟᱹᱛᱤᱭᱟᱹᱨᱤ ᱞᱟᱹᱲᱦᱟᱹᱭ ᱨᱮᱱᱟᱜ ᱥᱤᱫᱩ ᱠᱟᱹᱱᱦᱩ ᱡᱟᱦᱟᱸ ᱠᱤᱱ ᱮᱛᱚᱦᱚᱵ ᱫᱟ 1855 30ᱥᱮ ᱡᱩᱱ ᱨᱮ ᱟᱵᱚᱣᱟᱜ ᱞᱮᱠᱟᱛᱮ ᱟᱵᱚᱣᱟᱜ ᱫᱤᱥᱚᱢ ᱞᱟᱹᱜᱤᱫ, ᱟᱵᱚᱱᱟᱜ ᱡᱟᱹᱛᱤ ᱞᱟᱹᱜᱤᱫ ᱢᱟᱨᱟᱝ ᱞᱟᱹᱲᱦᱟᱹᱭ᱾ ᱟᱨ ᱚᱸᱰᱮ ᱡᱟᱦᱟᱸ ᱩᱱᱠᱤᱱ ᱵᱷᱟᱜᱽᱱᱟᱰᱤᱦᱤ ᱠᱷᱚᱱ ᱛᱟᱲᱟᱢ ᱞᱮᱠᱤᱱ, ᱵᱷᱟᱜᱽᱱᱟᱰᱤᱦᱤ ᱠᱷᱚᱱ ᱠᱤᱱ ᱛᱟᱲᱟᱢ ᱛᱟᱦᱮᱸ ᱠᱟᱱᱟ ᱠᱳᱞᱠᱟᱛᱟ ᱢᱟᱨᱟᱝ ᱰᱟᱦᱟᱨ ᱨᱮ ᱢᱤᱫᱴᱟᱝ ᱥᱟᱢᱟᱡᱤᱠ ᱱᱮᱭ ᱵᱤᱪᱟᱹᱨ, ᱡᱟᱥᱴᱤᱥ ᱚᱯᱷ ᱥᱳᱥᱟᱞ ᱡᱟᱥᱴᱤᱥ᱾ ᱟᱨ ᱚᱱᱟ ᱞᱟᱹᱜᱤᱫ ᱛᱮ 10,000 ᱦᱚᱲ ᱮᱱ ᱦᱤᱞᱳᱜ ᱠᱚ ᱛᱟᱲᱟᱢ ᱞᱮᱫᱟ ᱠᱤᱨᱤᱭᱟᱹ ᱟᱛᱟᱝ ᱠᱟᱛᱮᱫ, ᱡᱮ ᱟᱞᱮ ᱞᱮ ᱠᱚᱠᱚᱭ ᱠᱟᱱᱟ ᱵᱷᱟᱨᱚᱛ ᱫᱤᱥᱚᱢ, ᱤᱱᱰᱤᱭᱟᱱ, ᱵᱷᱟᱨᱚᱛᱤᱭᱚ ᱤᱝᱨᱮᱡᱽ ᱥᱚᱨᱠᱟᱨ, ᱟᱢ ᱤᱱᱥᱟᱯ, ᱟᱢ ᱥᱟᱢᱟᱡᱤᱠ ᱵᱤᱪᱟᱹᱨ ᱮᱢᱟᱞᱮᱢ, ᱟᱨ ᱵᱟᱝᱠᱷᱟᱱ ᱟᱞᱮᱭᱟᱜ ᱱᱚᱣᱟ ᱱᱟᱦᱟᱪᱟᱨ ᱡᱩᱞᱩᱢ ᱮᱢ ᱵᱚᱱᱫᱚᱭ ᱛᱟᱢ᱾ ᱡᱩᱫᱤ ᱵᱟᱢ ᱵᱚᱱᱫᱚᱭᱟ, 15 ᱫᱤᱱ ᱢᱚᱫᱽᱫᱷᱮ ᱨᱮ ᱟᱞᱮᱭᱟᱜ ᱫᱤᱥᱚᱢ ᱟᱞᱮᱭᱟᱜ ᱛᱤᱨᱮ ᱡᱟᱹᱨᱤᱭᱟ᱾ ᱚᱱᱟ ᱜᱮ ᱛᱟᱦᱮᱸ ᱠᱟᱱᱟ ᱚᱱᱟ ᱞᱚᱨᱰ ᱰᱟᱞᱦᱚᱥᱤ, ᱡᱟᱦᱟᱸ ᱨᱟᱡᱽᱫᱷᱟᱱᱤ ᱨᱤᱡ ᱡᱮ ᱜᱚᱵᱷᱚᱨᱱᱚᱨ ᱡᱮᱱᱟᱨᱮᱞ ᱛᱟᱦᱮᱸ, ᱩᱱᱤ ᱴᱷᱮᱱ ᱠᱚ ᱟᱨᱫᱟᱥ ᱟᱹᱜᱩ ᱠᱟᱫᱟ᱾ ᱚᱱᱟ ᱜᱮ ᱛᱮᱦᱮᱧ ᱫᱚ ᱥᱤᱫᱩ ᱠᱟᱹᱱᱦᱩ ᱰᱟᱦᱟᱨ, ᱱᱚᱣᱟ ᱫᱚ ᱦᱩᱭᱩᱜ ᱠᱟᱱᱟ ᱰᱟᱦᱟᱨ ᱫᱚ ᱚᱱᱟ ᱠᱟᱱ ᱜᱮᱭᱟ᱾ ᱛᱮᱦᱮᱧ ᱫᱚ ᱢᱩᱠᱛᱤ ᱨᱮᱱᱟᱜ ᱰᱟᱦᱟᱨ, ᱟᱡᱟᱫᱤ ᱰᱟᱦᱟᱨ᱾ ᱛᱮᱦᱮᱧ ᱫᱚ ᱰᱟᱦᱟᱨ ᱫᱚ ᱦᱩᱭᱩᱜ ᱠᱟᱱᱟ road of salvation, road to salvation᱾ ᱛᱮᱦᱮᱧ ᱫᱚ ᱟᱵᱚ ᱵᱚᱱ ᱡᱟᱣᱨᱟ ᱟᱠᱟᱱᱟ ᱛᱟᱢᱟᱢ ᱟᱹᱫᱤᱵᱟᱹᱥᱤ ᱠᱚᱣᱟᱜ ᱢᱩᱠᱛᱚ ᱞᱟᱹᱲᱦᱟᱹᱭ ᱨᱮᱱᱟᱜ ᱫᱤᱱ ᱨᱮ ᱟᱵᱚᱱᱟᱜ ᱟᱡᱟᱫᱤ ᱦᱟᱹᱥᱤᱞ ᱞᱟᱹᱜᱤᱫ ᱛᱮ᱾ ᱛᱮᱦᱮᱧ 75 ᱤᱭᱟᱨᱥ ᱯᱞᱟᱴᱤᱱᱟᱢ ᱡᱩᱵᱽᱞᱤ ᱪᱟᱞᱟᱜ ᱠᱟᱱᱟ ᱤᱱᱰᱤᱭᱟᱱ ᱤᱱᱰᱤᱯᱮᱱᱰᱮᱱᱥ᱾ ᱟᱵᱚ ᱪᱮᱫ ᱵᱚᱱ ᱧᱟᱢ ᱟᱠᱟᱫᱟ, ᱵᱚᱱ ᱧᱟᱢ ᱟᱠᱟᱫᱟ? ᱛᱮᱦᱮᱧ ᱵᱚᱱ ᱨᱤᱵᱷᱤᱭᱩ ᱩᱛᱟᱹᱨᱟ ᱡᱮ ᱟᱹᱫᱤᱵᱟᱹᱥᱤ ᱠᱚ ᱵᱷᱟᱨᱚᱛ ᱵᱚᱨᱥᱚ ᱛᱤᱱᱟᱹᱜ ᱟᱡᱟᱫᱤ ᱠᱚ ᱧᱟᱢ ᱟᱠᱟᱫᱟ, ᱡᱟᱦᱟᱸ ᱥᱤᱫᱩ ᱠᱟᱹᱱᱦᱩ ᱪᱟᱸᱫᱽ ᱵᱷᱟᱭᱨᱳᱣᱟᱜ ᱢᱤᱫᱴᱟᱝ ᱢᱟᱨᱟᱝ ᱠᱩᱠᱢᱩ ᱛᱟᱦᱮᱸ ᱠᱟᱱ ᱛᱟᱠᱚᱣᱟ ᱵᱷᱟᱨᱚᱛ ᱵᱚᱨᱥᱚ ᱨᱮᱱ ᱡᱟᱹᱛᱤ ᱠᱚ ᱞᱟᱹᱜᱤᱫ᱾ ᱮᱵᱚᱝ ᱱᱚᱣᱟ ᱫᱚ ᱦᱩᱭᱩᱜ ᱠᱟᱱᱟ ᱱᱩᱱ ᱢᱟᱨᱟᱝ ᱢᱤᱫᱴᱟᱝ ᱢᱩᱵᱷᱢᱮᱱᱴ ᱛᱟᱦᱮᱸ ᱠᱟᱱᱟ, ᱛᱟᱢᱟᱢ ᱣᱟᱨᱞᱰ ᱞᱮ ᱞᱟᱲᱟᱣ ᱞᱮᱫ ᱛᱟᱦᱮᱸᱜᱼᱟ᱾ ᱱᱚᱣᱟ ᱫᱚ ᱦᱩᱭᱩᱜ ᱠᱟᱱᱟ ᱵᱷᱟᱨᱚᱛ ᱨᱤᱱᱤᱡ ᱢᱟᱨᱟᱝ ᱪᱤᱱᱛᱟᱹᱵᱤᱫ, ᱯᱨᱤᱛᱷᱤᱵᱤ ᱨᱤᱱᱤᱡ ᱢᱟᱨᱟᱝ ᱪᱤᱱᱛᱟᱹᱵᱤᱫ ᱞᱮᱱᱤᱱ, ᱡᱟᱦᱟᱸᱭ ᱠᱟᱱᱟ ᱢᱟᱨᱠᱥ, ᱩᱱᱤ ᱦᱚᱸᱭ ᱞᱟᱹᱭᱫᱟ ᱱᱚᱣᱟ ᱫᱚ ᱦᱩᱭᱩᱜ ᱠᱟᱱᱟ ᱵᱷᱟᱨᱚᱛ ᱨᱮᱱᱟᱜ ᱥᱟᱹᱨᱤ ᱩᱛᱟᱹᱨ ᱢᱤᱫᱴᱟᱝ ᱯᱟᱵᱽᱞᱤᱠ ᱢᱩᱵᱷᱢᱮᱱᱴ ᱠᱟᱱᱟ᱾ ᱟᱨ ᱱᱚᱣᱟ ᱢᱩᱵᱷᱢᱮᱱᱴ ᱛᱮ ᱦᱮᱡ ᱞᱮᱱᱠᱷᱟᱱ ᱵᱷᱟᱨᱚᱛ ᱵᱚᱨᱥᱚ ᱢᱤᱫᱴᱟᱝ ᱱᱟᱣᱟ ᱵᱷᱟᱨᱚᱛ ᱵᱮᱱᱟᱜᱼᱟ᱾ ᱛᱮᱦᱮᱧ ᱚᱱᱟ ᱨᱮᱱᱟᱜ ᱠᱩᱠᱢᱩ ᱟᱵᱚ ᱴᱷᱮᱱ ᱢᱮᱱᱟᱜᱼᱟ᱾ ᱛᱮᱦᱮᱧ ᱱᱚᱰᱮ ᱠᱚ ᱥᱮᱴᱮᱨ ᱟᱠᱟᱱ ᱛᱟᱵᱚᱱᱟ ᱟᱹᱰᱤ ᱩᱛᱟᱹᱨ ᱜᱟᱶᱛᱟ ᱠᱷᱚᱱ᱾ ᱛᱮᱦᱮᱧ ᱤᱧ ᱱᱚᱣᱟ ᱥᱤᱫᱩ ᱠᱟᱹᱱᱦᱩ ᱢᱮᱢᱳᱨᱤᱭᱟᱞ ᱮᱥᱳᱥᱤᱭᱮᱥᱚᱱ ᱮᱵᱚᱝ ᱟᱨ ᱯᱨᱚᱛᱤᱥᱴᱷᱟ ᱱᱚᱣᱟ ᱜᱮ ᱮᱛᱚᱦᱚᱵ ᱟᱠᱟᱫ ᱛᱟᱵᱚᱱᱟᱭ᱾ ᱱᱚᱣᱟ ᱫᱚ ᱦᱩᱭᱩᱜ ᱠᱟᱱ ᱛᱟᱵᱚᱱᱟ ᱯᱮᱨᱮᱱᱴ ᱚᱨᱜᱟᱱᱟᱭᱡᱮᱥᱚᱱ ᱮᱵᱚᱝ 30 ᱡᱩᱱ ᱠᱚᱢᱤᱴᱤ ᱠᱚᱨᱯᱳᱨᱮᱥᱚᱱ ᱫᱚ ᱮᱛᱚᱦᱚᱵ ᱟᱠᱟᱫᱟ 1993 ᱠᱷᱚᱱ᱾ ᱤᱱᱟᱹ ᱯᱚᱨ ᱱᱚᱰᱮ ᱟᱵᱚ ᱟᱹᱰᱤ ᱩᱛᱟᱹᱨ ᱥᱚᱝᱜᱚᱴᱷᱚᱱ ᱠᱚ ᱦᱮᱡ ᱟᱠᱟᱱ ᱛᱟᱵᱚᱱᱟ, ᱱᱤᱛ ᱦᱚᱸ ᱢᱮᱱᱟᱜ ᱠᱚᱣᱟ, ᱯᱷᱮᱰᱟᱨᱮᱥᱚᱱ ᱟᱹᱫᱤᱵᱟᱹᱥᱤ ᱚᱨᱜᱟᱱᱟᱭᱡᱮᱥᱚᱱ ᱥᱟᱶᱛᱮ ᱟᱹᱰᱤ ᱟᱹᱰᱤ ᱥᱚᱝᱜᱚᱴᱷᱚᱱ, ᱡᱟᱦᱟᱸᱭ ᱫᱚ ᱥᱤᱫᱩ ᱠᱟᱹᱱᱩᱣᱟᱜ ᱡᱟᱦᱟᱸ ᱟᱥᱚᱵᱟ, ᱡᱟᱦᱟᱸ ᱥᱟᱨᱡᱚᱢ ᱰᱷᱟᱹᱣᱨᱟᱹᱜ ᱱᱤᱛ ᱦᱚᱸ ᱜᱚᱜᱚ ᱟᱠᱟᱫᱟ ᱟᱨ ᱟᱵᱚ ᱜᱚᱜ ᱠᱟᱛᱮ ᱵᱚᱱ ᱛᱟᱦᱮᱱᱟ᱾ ᱛᱮᱦᱮᱧ ᱫᱚ ᱚᱱᱟ ᱢᱟᱨᱟᱝ ᱫᱤᱱ ᱨᱮ, ᱛᱮᱦᱮᱧ ᱱᱚᱣᱟ ᱥᱟᱹᱜᱩᱱ ᱫᱤᱱ ᱨᱮ, ᱛᱮᱦᱮᱧ ᱟᱵᱚᱱᱟᱜ ᱞᱟᱹᱲᱦᱟᱹᱭ ᱫᱤᱱ ᱨᱮ ᱤᱧ ᱱᱚᱣᱟ ᱥᱤᱫᱩ ᱠᱟᱹᱱᱩ ᱰᱟᱦᱟᱨ ᱠᱷᱚᱱ ᱥᱟᱱᱟᱢ ᱞᱟᱹᱜᱤᱫ ᱦᱩᱞᱥᱟᱹᱭ ᱡᱚᱦᱟᱨᱤᱧ ᱫᱚᱦᱚᱭᱮᱫᱟ᱾ ᱱᱤᱛᱚᱜ ᱫᱚ ᱱᱤᱭᱟᱹ ᱜᱮ ᱢᱮᱱ ᱛᱟᱵᱚᱱᱟ, ᱟᱨᱚᱧ ᱢᱮᱱ ᱛᱟᱵᱚᱱᱟ, ᱢᱟ ᱡᱚᱦᱟᱨ᱾